ᱜᱩᱱᱰᱟ ᱜᱟᱹᱰᱤ 2, ᱱᱚᱣᱟ ᱢᱤᱫᱴᱮᱱ ᱥᱮᱨᱮᱧ ᱡᱟᱦᱟᱸ ᱫᱚ ᱨᱟᱡᱩ ᱥᱚᱨᱮᱱᱮ ᱥᱮᱨᱮᱧ ᱠᱟᱫᱟ, ᱟᱨ ᱨᱟᱡᱩ ᱥᱚᱨᱮᱱᱟᱜ ᱡᱟᱦᱟᱸ ᱤᱭᱩᱴᱩᱵᱽ ᱪᱮᱱᱮᱞ ᱢᱮᱱᱟᱜᱼᱟ, ᱚᱸᱰᱮ ᱜᱮ ᱱᱚᱣᱟ ᱫᱚ ᱟᱯᱞᱳᱰ ᱢᱮᱱᱟᱜᱼᱟ᱾ ᱟᱹᱰᱤ ᱜᱟᱱ ᱵᱷᱤᱭᱩ ᱧᱟᱢ ᱠᱟᱜᱼᱟ ᱟᱨ ᱟᱹᱰᱤ ᱜᱟᱱ ᱦᱚᱲ ᱠᱚ ᱠᱩᱥᱤ ᱠᱟᱜ ᱛᱮ ᱥᱟᱯᱳᱨᱴ ᱠᱟᱣᱫᱮᱭᱟ ᱠᱚ ᱧᱮᱞ ᱠᱟᱛᱮ ᱵᱷᱤᱰᱤᱭᱳ᱾ ᱟᱨ ᱥᱟᱹᱨᱤᱜᱮ ᱥᱮᱨᱮᱧ ᱦᱚᱸ ᱢᱚᱡᱽ ᱜᱮᱭᱟ ᱟᱨ ᱢᱤᱭᱩᱡᱤᱠ ᱦᱚᱸ ᱢᱚᱡᱽ ᱢᱮᱱᱟᱜᱼᱟ᱾ ᱛᱮᱦᱮᱧᱟᱜ ᱫᱤᱱ ᱨᱮ ᱠᱚᱲᱟ ᱠᱩᱲᱤ ᱠᱚ ᱞᱟᱹᱜᱤᱫ ᱡᱟ ᱥᱮᱨᱮᱧ ᱞᱟᱜᱟᱜ ᱞᱟᱹᱠᱛᱤ ᱢᱮᱱᱟᱜᱼᱟ, ᱚᱱᱟ ᱦᱤᱥᱟᱹᱵ ᱛᱮ ᱨᱟᱡᱩ ᱥᱚᱨᱮᱱ ᱥᱮᱨᱮᱧ ᱠᱟᱫᱟ ᱟᱨ ᱚᱱᱠᱟ ᱞᱮᱠᱟ ᱛᱮᱠᱚ ᱠᱩᱥᱤ ᱠᱟᱣᱫᱟ᱾ ᱟᱨ ᱚᱱᱠᱟ ᱞᱮᱠᱟᱛᱮ ᱟᱹᱰᱤ ᱜᱟᱱ ᱤᱭᱩᱴᱩᱵᱟᱨ ᱠᱚ ᱢᱮᱱᱮᱫ ᱠᱟᱱᱟ ᱡᱮ ᱴᱨᱟᱭᱤᱵᱽ ᱴᱤᱵᱷᱤ ᱨᱮ ᱟᱹᱰᱤ ᱢᱟ ᱴᱟᱠᱟᱭ ᱮᱢ ᱠᱟᱜᱼᱟ ᱟᱨ ᱚᱱᱠᱟ ᱞᱮᱠᱟᱛᱮ ᱩᱱᱤ ᱯᱨᱚᱢᱳᱴ ᱦᱚᱪᱚ ᱠᱟᱜᱼᱟᱭ, ᱟᱨ ᱥᱮ ᱵᱟᱝ ᱮᱴᱟᱜ ᱮᱴᱟᱜ ᱦᱚᱲ ᱠᱚ ᱴᱟᱠᱟ ᱠᱚ ᱯᱚᱭᱥᱟ ᱠᱚ ᱮᱢ ᱠᱟᱛᱮ ᱯᱨᱚᱢᱳᱴ ᱦᱚᱪᱚᱭᱮᱫ ᱠᱟᱱᱟᱭ᱾ ᱟᱨᱮ ᱵᱷᱟᱹᱭ, ᱦᱮᱸ, ᱨᱟᱡᱩ ᱥᱚᱨᱮᱱ ᱴᱷᱮᱱ ᱴᱟᱠᱟ ᱯᱚᱭᱥᱟ ᱢᱮᱱᱟᱜᱼᱟ, ᱴᱟᱠᱟ ᱯᱚᱭᱥᱟ ᱢᱮᱱᱟᱜᱼᱟ ᱵᱷᱟᱹᱭ᱾ ᱴᱟᱠᱟ ᱯᱚᱭᱥᱟ ᱮᱢ ᱠᱟᱛᱮ ᱚᱠᱚᱭ ᱪᱮᱱᱮᱞ ᱥᱮ ᱚᱠᱚᱭᱟᱜ ᱵᱤᱡᱽᱱᱮᱥ, ᱚᱠᱚᱭᱟᱜ ᱵᱮᱯᱟᱨ ᱵᱟᱭ ᱞᱟᱦᱟ ᱦᱚᱪᱚᱭᱟ, ᱵᱟᱭ ᱯᱨᱚᱢᱳᱴ ᱦᱚᱪᱚᱭᱟ? ᱡᱚᱛᱚ ᱦᱚᱲ ᱜᱮ ᱠᱩᱨᱩᱢᱩᱴᱩᱭᱟ᱾ ᱛᱚ ᱚᱱᱟ ᱞᱟᱹᱜᱤᱫ ᱛᱮ ᱡᱮ ᱩᱱᱤ ᱢᱮᱛᱟᱭᱟ ᱡᱮ ᱩᱱᱤ ᱴᱟᱠᱟ ᱯᱚᱭᱥᱟ ᱮᱢ ᱠᱟᱛᱮ ᱯᱨᱚᱢᱳᱴ ᱦᱚᱪᱚᱭᱮᱫᱟ, ᱞᱟᱹᱠᱛᱤ ᱠᱟᱱᱟ ᱵᱷᱟᱹᱭ᱾ ᱱᱚᱣᱟ ᱜᱩᱜᱚᱞ ᱮᱰᱥ ᱢᱟᱫᱽᱫᱷᱚᱢ ᱛᱮᱦᱚᱸ ᱟᱵᱚ ᱵᱚᱱ ᱯᱨᱚᱢᱳᱴ ᱦᱚᱪᱚᱭᱮᱫ ᱠᱟᱱ ᱜᱮᱭᱟ ᱴᱟᱠᱟ ᱯᱚᱭᱥᱟ ᱮᱢ ᱠᱟᱛᱮ ᱟᱯᱱᱟ ᱟᱯᱱᱤ ᱪᱮᱱᱮᱞ᱾ ᱛᱚ ᱚᱸᱰᱮ ᱦᱚᱸ ᱴᱟᱠᱟ ᱠᱚ ᱞᱟᱜᱟᱣᱮᱫ ᱠᱟᱱ ᱜᱮᱭᱟ᱾ ᱛᱚ ᱩᱱᱤ ᱡᱟᱦᱟᱸ ᱨᱮᱜᱮ ᱯᱟᱵᱽᱞᱤᱠ ᱴᱷᱮᱱ ᱮᱢ ᱠᱮᱫᱟ, ᱦᱚᱲ ᱴᱷᱮᱱ ᱮᱢ ᱠᱮᱫᱟ ᱴᱟᱠᱟ ᱯᱚᱭᱥᱟ, ᱯᱨᱚᱢᱳᱴ ᱦᱚᱪᱚᱭ ᱜᱮᱭᱟᱭ᱾ ᱛᱚ ᱱᱚᱣᱟ ᱞᱟᱹᱜᱤᱫ ᱛᱮ ᱨᱟᱡᱩ ᱥᱚᱨᱮᱱ ᱡᱮ ᱱᱚᱝᱠᱟ ᱢᱮᱛᱟᱭ ᱨᱮᱭᱟᱜ ᱫᱚᱨᱠᱟᱨ, ᱚᱱᱟ ᱫᱚ ᱴᱷᱤᱠ ᱫᱚ ᱵᱟᱝ ᱠᱟᱱᱟ᱾ ᱤᱧ ᱨᱟᱡᱩ ᱥᱚᱨᱮᱱ ᱤᱧ ᱥᱟᱯᱳᱨᱴ ᱠᱟᱱᱟ᱾ ᱟᱨ ᱡᱟᱦᱟᱸᱭ ᱜᱮ ᱟᱯᱮ ᱴᱟᱠᱟ ᱯᱚᱭᱥᱟ ᱮᱢ ᱠᱟᱛᱮ ᱯᱮ ᱯᱨᱚᱢᱳᱴ ᱫᱟᱲᱮᱭᱟᱜᱼᱟ ᱟᱯᱮᱭᱟᱜ ᱪᱮᱱᱮᱞ, ᱟᱯᱮᱭᱟᱜ ᱥᱮᱨᱮᱧ, ᱚᱱᱟᱛᱮ ᱡᱟᱦᱟᱱᱟᱜ ᱤᱯᱷᱮᱠᱴ ᱫᱚ ᱵᱟᱝ ᱠᱟᱱᱟ ᱥᱮ ᱚᱱᱠᱟ ᱵᱟᱹᱲᱤᱡ ᱫᱚ ᱵᱟᱝ ᱠᱟᱱᱟ᱾ ᱟᱯᱮ ᱞᱟᱜᱟᱣ ᱯᱮ, ᱴᱟᱠᱟ ᱮᱢ ᱯᱮ, ᱴᱟᱠᱟ ᱢᱮᱱᱟᱜ ᱛᱟᱢᱟ, ᱴᱟᱠᱟ ᱮᱢ ᱢᱮ ᱟᱨ ᱯᱨᱚᱢᱳᱴ ᱦᱚᱪᱚᱭ ᱢᱮ᱾